ᱯᱩᱭᱞᱩ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱱᱤᱛᱚᱜ ᱫᱚ ᱤᱧ ᱫᱚ ᱯᱩᱨᱟᱹ ᱥᱟᱯᱲᱟᱣ ᱠᱟᱛᱮ ᱤᱧ ᱚᱰᱚᱠ ᱟᱠᱟᱱᱟ ᱥᱤᱱᱮᱢᱟ ᱧᱮᱞ᱾ ᱟᱨ ᱨᱚᱠᱥᱤ ᱥᱤᱱᱮᱢᱟ ᱦᱚᱞ ᱤᱧ ᱥᱮᱱᱚᱜ ᱠᱟᱱᱟ ᱵᱟᱹᱨᱯᱟᱫᱟ᱾ ᱟᱨ ᱚᱸᱰᱮ ᱦᱚᱸ ᱢᱤᱫᱴᱟᱝ ᱟᱹᱰᱤ ᱵᱷᱟᱹᱜᱤ ᱯᱷᱤᱞᱢ ᱠᱚ ᱞᱟᱹᱭᱮᱜᱼᱟ, ᱠᱚᱲᱠᱤ ᱯᱷᱤᱞᱢ, ᱢᱟᱱᱮ ᱠᱚ ᱜᱤᱰᱤ ᱠᱟᱜᱼᱟ᱾ ᱜᱤᱰᱤ ᱢᱮᱱ ᱫᱚ ᱚᱛ ᱨᱮᱫᱚ ᱵᱟᱠᱚ ᱜᱤᱰᱤ ᱠᱟᱜᱼᱟ, ᱯᱷᱤᱞᱢ ᱦᱚᱞ ᱨᱮ ᱢᱟᱱᱮ ᱪᱟᱹᱞᱩ ᱟᱠᱟᱱᱟ ᱠᱚᱲᱠᱤ᱾ ᱚᱱᱟ ᱫᱚ ᱦᱟᱸᱜ ᱥᱟᱣᱩᱛᱷ ᱥᱴᱟᱨ ᱡᱟᱦᱟᱸᱭ ᱢᱮᱱᱟᱭᱟ ᱯᱨᱚᱵᱷᱟᱥ, ᱩᱱᱤᱭᱟᱜ ᱠᱟᱱᱟ ᱦᱟᱸᱜ᱾ ᱛᱚ ᱦᱤᱱᱫᱤ ᱛᱮ ᱦᱟᱸᱜ ᱠᱚ ᱰᱚᱵ ᱠᱟᱜᱼᱟ, ᱧᱮᱞᱟᱵᱚᱱ ᱪᱟᱞᱟᱣ ᱞᱮᱠᱷᱟᱱ ᱚᱠᱟ ᱞᱮᱠᱟ ᱥᱩᱯᱟᱨ ᱰᱩᱯᱟᱨ ᱦᱤᱴ ᱯᱷᱤᱞᱢ ᱠᱟᱱᱟ ᱥᱮ ᱵᱟᱝᱟ, ᱚᱱᱟ ᱫᱚ ᱦᱟᱸᱜ ᱢᱩᱪᱟᱹᱫ ᱨᱤᱧ ᱞᱟᱹᱭ ᱟᱯᱮᱭᱟ ᱧᱮᱞ ᱦᱩᱭ ᱯᱚᱨᱮ᱾ ᱱᱤᱛ ᱢᱟᱲᱟᱝ ᱤᱧ ᱥᱮᱴᱮᱨ ᱞᱮᱱ ᱜᱮ ᱚᱸᱰᱮ ᱯᱷᱤᱞᱢ ᱦᱚᱞ ᱠᱚᱠᱚ ᱠᱷᱩᱞᱟᱹ ᱠᱟᱜᱼᱟ ᱥᱮ ᱵᱟᱝᱟ, ᱵᱟᱠᱷᱟᱡ ᱡᱚᱜ ᱵᱟᱲᱟ ᱠᱚᱧ ᱜᱚᱲᱚ ᱟᱠᱚᱣᱟ᱾ ᱡᱩᱫᱤ ᱵᱟᱠᱚ ᱡᱚᱜ ᱠᱟᱜ ᱠᱷᱟᱱ ᱜᱮ ᱤᱧᱤᱧ ᱵᱷᱟᱹᱵᱤᱭᱮᱜᱼᱟ ᱤᱧ ᱜᱮ ᱯᱟᱞᱮ ᱯᱩᱭᱞᱩ ᱨᱤᱧ ᱥᱮᱱᱚᱜ ᱠᱟᱱᱟ᱾ ᱴᱷᱤᱠ ᱜᱮᱭᱟ, ᱥᱮᱱ ᱞᱮᱱ ᱜᱤᱧ ᱚᱸᱰᱮ, ᱚᱸᱰᱮᱱᱟᱜ ᱥᱤᱱ ᱤᱧ ᱧᱮᱞ ᱦᱚᱪᱚ ᱯᱮ ᱛᱟᱵᱚᱱᱟ᱾ ᱛᱚ ᱯᱷᱟᱭᱱᱟᱞᱤ ᱜᱟᱛᱮ ᱠᱚ, ᱱᱤᱛᱚᱜ ᱫᱚ ᱦᱟᱸᱜ ᱵᱟᱹᱨᱯᱟᱫᱟ ᱵᱟᱡᱟᱨ ᱥᱮᱴᱮᱨ ᱦᱩᱭ ᱟᱠᱟᱱᱟ᱾ ᱵᱟᱡᱟᱨ ᱥᱮᱴᱮᱨ ᱠᱟᱛᱮ ᱥᱤᱫᱷᱟᱹᱧ ᱥᱚᱵᱚᱜ ᱥᱮᱴᱮᱨ ᱟᱠᱟᱱᱟ ᱥᱤᱱᱮᱢᱟ ᱦᱚᱞ ᱴᱷᱮᱱ᱾ ᱡᱟᱦᱟᱸ ᱞᱮᱠᱟᱧ ᱞᱟᱹᱭᱮᱫ ᱛᱟᱦᱮᱸᱜᱼᱟ, ᱡᱚᱜ ᱵᱟᱲᱟ ᱠᱚᱧ ᱜᱚᱲᱚ ᱟᱠᱚᱣᱟ, ᱢᱮᱱᱠᱷᱟᱱ ᱱᱚᱰᱮ ᱥᱮᱴᱮᱨ ᱯᱚᱨᱮ ᱡᱟᱦᱟᱸᱧ ᱧᱮᱞᱮᱜᱼᱟ, ᱡᱚᱜ ᱯᱷᱟᱨᱪᱟ ᱠᱟᱜᱼᱟ ᱠᱚ ᱟᱨ ᱪᱮᱫ ᱦᱚᱸ ᱵᱟᱹᱠᱤ ᱵᱟᱠᱚ ᱫᱚᱦᱚ ᱠᱟᱜᱼᱟ, ᱡᱚᱛᱚᱱᱟᱜ ᱠᱟᱹᱢᱤ ᱠᱚ ᱪᱷᱤᱸᱰᱟᱹᱣ ᱠᱟᱜᱼᱟ᱾ ᱱᱤᱛᱚᱜ ᱫᱚ ᱠᱷᱟᱹᱞᱤ ᱦᱚᱲ ᱠᱚ ᱵᱚᱞᱚᱱᱟ, ᱥᱤᱱᱮᱢᱟ ᱠᱚ ᱧᱮᱞᱟ, ᱤᱱᱟᱹ ᱜᱮ ᱦᱟᱸᱜ ᱠᱟᱹᱢᱤ ᱫᱚ, ᱴᱤᱠᱚᱴ ᱠᱟᱛᱮᱫ᱾ ᱟᱫᱚ ᱴᱷᱤᱠ ᱜᱮᱭᱟ, ᱛᱚᱵᱮ ᱠᱟᱹᱴᱤᱡ ᱵᱚᱱ ᱧᱮᱞ ᱧᱚᱜᱟ ᱪᱮᱫ ᱠᱚᱭ, ᱢᱟᱱᱮ ᱪᱮᱫ ᱪᱮᱫ ᱯᱷᱤᱞᱢ ᱯᱚᱠᱟᱣ ᱠᱟᱜᱼᱟᱭ᱾ ᱤᱧ ᱢᱟ ᱦᱟᱸᱜ ᱠᱚᱲᱠᱤᱧ ᱧᱮᱞᱟ, ᱛᱚ ᱯᱨᱚᱵᱷᱟᱥᱟᱜ᱾ ᱤᱱᱟᱹ ᱛᱟᱭᱚᱢ ᱱᱚᱰᱮ ᱦᱟᱸᱜ ᱯᱳᱥᱴᱟᱨ ᱠᱚᱧ ᱧᱮᱞ ᱵᱟᱲᱟᱭᱮᱫᱼᱟ, ᱱᱚᱰᱮ ᱯᱟᱣᱟᱨ ᱢᱤᱫᱴᱟᱝ ᱧᱩᱨ ᱟᱠᱟᱱᱟ, ᱯᱟᱣᱟᱨ ᱟᱨ ᱢᱤᱫᱴᱟᱝ ᱚᱨᱚ ᱢᱮ ᱠᱟᱦᱟᱸ ᱫᱚᱢ ᱛᱷᱟ, ᱚᱨᱚ ᱢᱮ ᱠᱟᱦᱟᱸ ᱫᱚᱢ ᱛᱷᱟ᱾ ᱱᱚᱣᱟ ᱫᱚ ᱦᱟᱸᱜ 5 ᱡᱩᱞᱟᱭ ᱨᱮ ᱨᱤᱞᱤᱡᱽ ᱟᱠᱟᱱᱟ᱾ ᱟᱨ ᱩᱠᱩᱨᱤᱡ 5 ᱡᱩᱞᱟᱭ ᱦᱟᱸᱜ ᱨᱤᱞᱤᱡᱚᱜᱼᱟ, ᱟᱹᱣᱨᱤ ᱨᱤᱞᱤᱡᱚᱜᱼᱟ᱾ ᱡᱩᱱ ᱪᱟᱹᱞᱩ ᱟᱠᱟᱱᱟ ᱱᱚᱣᱟ ᱢᱟ᱾ ᱡᱩᱱ 27 ᱨᱮᱫᱚ ᱠᱚᱲᱠᱤ ᱨᱤᱞᱤᱡᱽ ᱟᱠᱟᱱᱟ, ᱯᱟᱣᱟᱨ ᱦᱟᱸᱜ ᱩᱲᱤᱭᱟ ᱯᱷᱤᱞᱢ ᱨᱤᱞᱤᱡᱽ ᱟᱠᱟᱱᱟ᱾ ᱛᱚ ᱧᱮᱞᱟᱵᱚᱱ, ᱵᱮᱠ ᱠᱮᱢᱮᱨᱟᱧ ᱚᱱᱮᱫ ᱛᱟᱵᱚᱱᱟ᱾ ᱛᱚ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱰᱮ ᱦᱟᱸᱜ ᱡᱟᱨᱢᱟᱜ ᱛᱟᱨᱢᱟᱜ ᱞᱮᱠᱟᱛᱮ ᱱᱚᱰᱮ ᱦᱟᱸᱜ ᱫᱟᱹᱭ ᱛᱟᱠᱚ ᱠᱚ ᱥᱮᱴᱮᱨ ᱟᱠᱟᱱᱟ᱾ ᱫᱟᱹᱭ ᱛᱟᱠᱚ ᱥᱮ ᱢᱟᱹᱭ ᱠᱟᱱᱟ ᱠᱚ, ᱠᱟᱹᱴᱤᱡ ᱤᱧ ᱡᱩᱢ ᱧᱚᱜᱮᱜᱼᱟ ᱱᱚᱰᱮ᱾ ᱱᱩᱠᱩ ᱫᱚ ᱢᱟᱹᱭ ᱛᱟᱠᱚ ᱠᱟᱱᱟ ᱠᱚ, ᱫᱟᱹᱭ ᱫᱚ ᱵᱟᱝ ᱠᱟᱱᱟ ᱠᱚ, ᱢᱟᱹᱭ ᱛᱟᱠᱚ ᱠᱟᱱᱟ ᱠᱚ᱾ ᱱᱚᱰᱮ ᱥᱮᱛᱟᱜ ᱯᱟᱭᱟᱨ ᱨᱮ ᱱᱩᱠᱩ ᱧᱮᱞ ᱠᱚᱯᱮ, ᱯᱷᱤᱞᱢ ᱧᱮᱞ ᱠᱚ ᱦᱮᱡ ᱟᱠᱟᱱᱟ᱾ ᱠᱟᱹᱢᱤ ᱱᱩᱠᱩ ᱠᱚᱞᱮᱡᱽ ᱠᱚᱠᱚ ᱚᱞᱚᱜ ᱠᱟᱱᱟ ᱪᱮᱫ ᱪᱚᱝ, ᱚᱞᱚᱜ ᱢᱟ ᱵᱟᱝᱟ, ᱟᱨ ᱱᱟᱛᱮ ᱯᱷᱤᱞᱢ ᱜᱮᱠᱚ ᱧᱮᱞᱮᱫ ᱱᱩᱠᱩ ᱢᱟ᱾ ᱟᱨ ᱪᱮᱫ ᱮ ᱯᱟᱲᱦᱟᱜᱼᱟᱭ ᱱᱚᱝᱠᱟᱛᱮ, ᱟᱨ ᱯᱚᱨᱤᱠᱠᱷᱟ ᱨᱮᱢ ᱯᱟᱥᱟ? ᱟᱨ ᱯᱷᱤᱞᱢ ᱧᱮᱞ ᱥᱮᱛᱟᱜ ᱠᱷᱚᱱᱮᱢ ᱫᱟᱹᱲ ᱦᱤᱡᱩᱜ ᱠᱷᱟᱱ ᱫᱚ, ᱟᱨ ᱯᱷᱤᱞᱢ ᱧᱮᱞ ᱠᱟᱛᱮᱫ ᱟᱢ ᱯᱚᱨᱤᱠᱠᱷᱟ ᱨᱮᱢ ᱯᱟᱥᱟ? ᱴᱤᱠᱚᱴ ᱠᱟᱣᱩᱱᱴᱟᱨ ᱱᱚᱜᱼᱚᱭ ᱱᱚᱛᱮ ᱨᱮ ᱱᱩᱠᱤᱱ ᱠᱚᱲᱟ, ᱱᱩᱠᱤᱱ ᱦᱚᱸᱠᱤᱱ ᱦᱮᱡ ᱟᱠᱟᱱᱟ᱾ ᱟᱫᱚ ᱱᱩᱠᱤᱱ ᱫᱚ ᱦᱟᱸᱜ ᱯᱟᱞᱮ ᱟᱹᱰᱤ ᱰᱷᱮᱨ ᱴᱤᱠᱚᱴ ᱠᱤᱱ ᱠᱟᱹᱴᱤᱭᱮᱜᱼᱟ, ᱚᱱᱠᱟᱧ ᱵᱩᱡᱷᱟᱹᱣᱮᱜᱼᱟ᱾ ᱮᱱᱟᱝ ᱠᱷᱚᱡ ᱠᱤᱱ ᱛᱤᱸᱜᱩ ᱟᱠᱟᱱᱟ, ᱥᱮ ᱴᱤᱠᱚᱴ ᱜᱮ ᱠᱷᱩᱵ ᱡᱷᱟᱹᱞᱟ, ᱚᱱᱟ ᱵᱟᱹᱧ ᱴᱷᱤᱠᱟᱹ ᱫᱟᱲᱮᱭᱟᱜ ᱠᱟᱱᱟ᱾ ᱱᱚᱜᱼᱚᱭ ᱱᱚᱰᱮ ᱢᱤᱫᱴᱮᱱ ᱯᱳᱥᱴᱟᱨ ᱞᱟᱜᱟᱣ ᱟᱠᱟᱱᱟ, ᱧᱮᱞ ᱫᱟᱲᱮᱭᱟᱜ ᱠᱟᱱ ᱛᱟᱵᱚᱱᱟ ᱯᱮ, ᱚᱠᱟᱭᱮᱱᱟ? ᱱᱚᱜᱼᱚᱭ ᱱᱚᱰᱮ, ᱱᱚᱜᱼᱚᱭ ᱱᱚᱣᱟ ᱫᱚ ᱚᱡᱚᱭ ᱫᱮᱵᱜᱚᱱᱟᱜ ᱠᱟᱱᱟ, ᱚᱣᱨᱳ ᱢᱮ ᱠᱟᱦᱟᱸ ᱫᱚᱢ ᱛᱷᱟ᱾ ᱱᱚᱣᱟ ᱫᱚ ᱦᱟᱸᱜ 5 ᱡᱩᱞᱟᱭ ᱨᱤᱞᱤᱡᱚᱜᱼᱟ᱾ ᱚᱱᱟ ᱞᱟᱛᱟᱨ ᱨᱮᱜᱮ ᱦᱟᱸᱜ ᱱᱩᱠᱩ ᱫᱟᱹᱭ ᱛᱟᱠᱚ ᱠᱚ ᱛᱤᱸᱜᱩ, ᱤᱭᱟᱹ, ᱢᱟᱹᱭ ᱛᱟᱠᱚ ᱠᱚ ᱛᱤᱸᱜᱩ ᱟᱠᱟᱱᱟ᱾ ᱦᱟᱱᱮ ᱦᱟᱱᱛᱮ ᱨᱮ ᱵᱟᱨᱭᱟ, ᱱᱚᱜᱼᱚᱭ ᱱᱚᱛᱮ ᱨᱮ ᱪᱮᱫ ᱛᱟᱨ ᱠᱤᱱ ᱠᱚᱭᱚᱜ ᱵᱟᱲᱟᱭᱮᱫᱼᱟ ᱱᱩᱠᱤᱱ᱾ ᱟᱹᱰᱤ ᱠᱚᱥᱴᱚ ᱠᱟᱛᱮᱫ ᱠᱤᱱ ᱦᱮᱡ ᱟᱠᱟᱱᱟ ᱪᱮᱫ ᱪᱚᱝ᱾ ᱦᱟᱯᱮ ᱠᱟᱹᱴᱤᱡ ᱤᱧ ᱡᱩᱢ ᱧᱚᱜ ᱞᱮᱠᱤᱱ ᱜᱮ᱾ ᱱᱩᱜᱼᱩ ᱱᱩᱠᱤᱱ ᱟᱹᱰᱤ ᱠᱚᱥᱴᱚ ᱠᱟᱛᱮᱫ ᱠᱤᱱ ᱦᱮᱡ ᱟᱠᱟᱱᱟ, ᱛᱤᱱᱟᱹᱜ ᱥᱟᱺᱜᱤᱧ ᱠᱷᱚᱡ ᱛᱟᱨ᱾ ᱥᱮᱛᱟᱜ ᱯᱟᱭᱟᱨ ᱨᱮ ᱱᱩᱠᱤᱱ ᱫᱚ ᱵᱚᱭᱦᱟ ᱞᱮᱠᱟ ᱢᱟ ᱵᱟᱹᱠᱤᱱ ᱧᱮᱞᱚᱜ ᱠᱟᱱᱟ, ᱵᱚᱭᱦᱟ ᱫᱩᱞᱟᱹᱲ ᱜᱟᱛᱮ ᱠᱤᱱ ᱦᱩᱭ ᱠᱚᱜᱼᱟ᱾ 99% ᱤᱧ ᱵᱷᱟᱹᱵᱤᱭᱮᱫᱼᱟ ᱫᱩᱞᱟᱹᱲ ᱜᱟᱛᱮ ᱠᱟᱱᱟ ᱠᱤᱱ᱾ ᱟᱹᱰᱤ ᱞᱟᱸᱫᱟ ᱞᱟᱯᱟᱸᱫᱟ ᱟᱛᱮᱫ ᱱᱚᱰᱮ ᱠᱤᱱ ᱥᱮᱴᱮᱨ ᱟᱠᱟᱱ, ᱢᱟᱱᱮ ᱫᱚ ᱦᱟᱸᱜ ᱫᱩᱞᱟᱹᱲ ᱜᱟᱛᱮ ᱠᱟᱱᱟ ᱠᱤᱱ᱾ ᱱᱟᱰᱮ ᱢᱤᱫᱴᱟᱝ ᱟᱵᱚ ᱵᱤᱴᱤ ᱜᱤᱫᱽᱨᱟᱹ, ᱢᱟᱹᱭ ᱜᱤᱫᱽᱨᱟᱹᱭ ᱥᱮᱴᱮᱨ ᱮᱱᱟᱭ᱾ ᱟᱨ ᱡᱮᱦᱳᱠ, ᱥᱮᱴᱮᱨ ᱟᱠᱟᱱᱟᱭ, ᱚᱱᱟᱜᱮ ᱢᱟᱨᱟᱝ ᱠᱟᱛᱷᱟ᱾ ᱯᱷᱤᱞᱢ ᱧᱮᱞ ᱥᱟᱱᱟ ᱠᱟᱫᱮᱭᱟ᱾ ᱢᱤᱫᱴᱟᱝ ᱫᱚ ᱵᱟᱝ, ᱟᱨᱦᱚᱸ ᱟᱡ ᱥᱟᱞᱟᱜ ᱛᱮ ᱡᱚᱴᱟᱣ ᱜᱤᱫᱽᱨᱟᱹ ᱢᱤᱫᱴᱟᱝ ᱮ ᱟᱹᱜᱩ ᱛᱚᱨᱟ ᱠᱟᱫᱮᱭᱟ᱾ ᱢᱮᱥᱟ ᱠᱟᱛᱮᱫ ᱦᱟᱸᱜ ᱠᱤᱱ ᱧᱮᱞᱟ᱾ ᱟᱫᱚ ᱴᱷᱤᱠ ᱜᱮᱭᱟ, ᱛᱤᱱᱟᱹᱜ ᱰᱷᱮᱨᱮ ᱠᱟᱹᱴᱤᱡᱮᱜᱼᱟᱭ ᱱᱩᱭ ᱵᱚᱱ ᱧᱮᱞ ᱧᱚᱜᱮᱭᱟ᱾ ᱟᱨ ᱡᱟᱨᱢᱟᱜ ᱛᱟᱨᱢᱟᱜ ᱦᱟᱸᱰᱮ ᱱᱟᱰᱮ ᱠᱚ ᱡᱟᱣᱨᱟ ᱵᱟᱲᱟ ᱟᱠᱟᱱᱟ ᱠᱚ, ᱥᱮᱴᱮᱨ ᱦᱤᱡᱩᱜ ᱠᱟᱱ ᱜᱮᱭᱟ ᱠᱚ ᱢᱤᱫ ᱵᱟᱨ᱾ ᱱᱚᱜᱼᱚ ᱱᱚᱰᱮ ᱢᱤᱫᱴᱟᱝ ᱢᱟᱹᱭ ᱜᱤᱫᱽᱨᱟᱹᱭ ᱥᱮᱴᱮᱨ ᱮᱱᱟᱭ᱾ ᱡᱟᱦᱳ, ᱟᱨ ᱚᱱᱠᱟ ᱯᱷᱮᱢᱮᱞᱤ ᱞᱮᱠᱟᱱ ᱠᱚ ᱫᱚ ᱵᱟᱹᱧ ᱧᱮᱞᱮᱫ ᱠᱚᱣᱟ ᱱᱚᱰᱮ ᱫᱚ ᱦᱟᱸᱜ᱾ ᱡᱷᱚᱛᱚ ᱠᱚᱲᱟ ᱠᱩᱲᱤ ᱞᱮᱠᱟᱱ ᱠᱚ ᱟᱨ ᱮᱠᱷᱮᱱ ᱠᱩᱲᱤ ᱮᱠᱷᱮᱱ ᱠᱚᱲᱟ, ᱚᱱᱮ ᱚᱱᱠᱟᱱ ᱠᱚ ᱜᱮ ᱦᱟᱸᱜ ᱠᱚ ᱥᱮᱴᱮᱨ ᱟᱠᱟᱱᱟ᱾ ᱱᱩᱠᱤᱱ ᱵᱟᱨᱭᱟ ᱠᱚᱲᱟ ᱦᱟᱸᱜ, ᱱᱩᱠᱤᱱ ᱦᱚᱸ ᱴᱤᱠᱚᱴ ᱞᱟᱹᱜᱤᱫ ᱠᱤᱱ ᱞᱟᱹᱭᱤᱱ ᱟᱠᱟᱱᱟ ᱠᱤᱱ᱾ ᱱᱚᱰᱮ ᱚᱱᱟ ᱪᱟᱣᱞᱮ ᱧᱟᱢᱚᱜ ᱞᱮᱠᱟ ᱨᱟᱥᱚᱱ ᱠᱟᱨᱰ ᱛᱮ ᱚᱱᱠᱟ ᱞᱟᱭᱤᱱ ᱦᱩᱭᱩᱜᱼᱟ ᱱᱚᱰᱮ ᱫᱚ᱾ ᱴᱷᱤᱠ ᱜᱮᱭᱟ, ᱟᱨ ᱦᱟᱱᱮ ᱦᱟᱱᱛᱮ ᱨᱮ ᱯᱟᱣᱟᱨ ᱥᱤᱱᱮᱢᱟ ᱢᱤᱫᱴᱟᱝ ᱢᱮᱱᱟᱜ ᱠᱟᱜᱼᱟ᱾ ᱱᱩᱠᱤᱱ ᱫᱚᱠᱤᱱ ᱠᱟᱹᱴᱤ ᱦᱩᱭ ᱠᱮᱜᱼᱟ ᱪᱮᱫ ᱪᱚᱝ᱾ ᱯᱟᱣᱟᱨ ᱥᱤᱱᱮᱢᱟ ᱠᱟᱹᱴᱤᱡ ᱵᱚᱱ ᱧᱮᱞ ᱧᱚᱜᱟ᱾ ᱱᱚᱜᱼᱚᱭ ᱱᱚᱛᱮ ᱨᱮ ᱯᱳᱥᱴᱟᱨ ᱞᱟᱜᱟᱣ ᱠᱟᱱᱟ ᱦᱟᱱᱮ ᱦᱟᱱᱛᱮ ᱨᱮ, ᱵᱟᱝ ᱧᱮᱞ ᱴᱷᱤᱠᱟᱹᱜ ᱠᱟᱱᱟ᱾ ᱦᱟᱱᱮ ᱦᱟᱱᱛᱮ ᱨᱮ ᱱᱚᱜᱼᱚᱭ ᱵᱚᱱ ᱧᱮᱞ ᱫᱟᱲᱮᱭᱟᱜ ᱠᱟᱱᱟ ᱵᱟᱵᱩᱥᱟᱱ ᱢᱟᱦᱟᱱᱛᱤᱭᱟᱜ ᱱᱚᱣᱟ ᱯᱟᱣᱟᱨ ᱥᱤᱱᱮᱢᱟ᱾ ᱱᱚᱰᱮ ᱢᱤᱫᱴᱟᱝ ᱜᱟᱹᱰᱤ ᱦᱮᱡ ᱟᱠᱟᱱᱟ᱾ ᱴᱷᱤᱠ ᱜᱮᱭᱟ ᱛᱚᱵᱮ ᱥᱟᱱᱟᱢ ᱠᱚ, ᱵᱟᱹᱭ ᱵᱟᱹᱭ ᱛᱮ ᱤᱧ ᱦᱚᱧ ᱚᱰᱚᱠ ᱤᱫᱤᱜ ᱛᱟᱵᱚᱱᱟ᱾ ᱚᱰᱚᱠ ᱵᱟᱲᱟ ᱠᱟᱛᱮᱫ, ᱮ ᱵᱟᱯ ᱨᱮ, ᱦᱟᱱᱛᱮ ᱨᱮ ᱦᱟᱹᱛᱤᱧ ᱧᱮᱞ ᱧᱟᱢ ᱠᱮᱫᱮ᱾ ᱦᱟᱯᱮ ᱦᱟᱹᱛᱤ ᱠᱟᱹᱴᱤᱡ ᱵᱚᱱ ᱧᱮᱞ ᱞᱮᱜᱮ᱾ ᱦᱟᱹᱛᱤ ᱠᱟᱹᱴᱤᱡ ᱤᱧ ᱧᱮᱞ ᱦᱚᱪᱚ ᱯᱮ ᱛᱟᱵᱚᱱᱟ᱾ ᱟᱹᱰᱤ ᱥᱟᱺᱜᱤᱧ ᱨᱮ ᱦᱟᱹᱛᱤᱧ ᱧᱮᱞ ᱧᱟᱢ ᱠᱟᱫᱮᱭᱟ᱾ ᱟᱨ ᱱᱚᱜᱼᱚᱭ ᱱᱚᱰᱮ ᱱᱩᱠᱤᱱ ᱢᱟᱹᱭ ᱛᱤᱠᱤᱱ ᱦᱟᱸᱜ ᱠᱤᱱ ᱴᱤᱠᱚᱴ ᱠᱟᱜᱼᱟ᱾ ᱠᱷᱩᱵ ᱠᱩᱥᱤ ᱨᱮ ᱢᱮᱱᱟᱜ ᱠᱤᱱᱟ᱾ ᱦᱟᱹᱛᱤ ᱠᱟᱹᱴᱤᱡ ᱤᱧ ᱧᱮᱞ ᱦᱚᱪᱚ ᱯᱮ ᱛᱟᱵᱚᱱᱟ᱾ ᱟᱨ ᱱᱩᱭ ᱫᱚ ᱢᱟᱲᱟᱝ ᱨᱮ ᱞᱟᱹᱭᱤᱱ ᱩᱛᱟᱹᱨ ᱮᱱᱟᱭ ᱯᱩᱨᱟᱹ ᱯᱷᱟᱥᱴ ᱨᱮ᱾ ᱮ ᱵᱟᱯ ᱨᱮ, ᱢᱟᱱᱮ, ᱚᱦᱚ, ᱯᱷᱳᱴᱳᱜ ᱞᱟᱹᱜᱤᱫ ᱟᱭ᱾ ᱤᱧᱤᱧ ᱞᱟᱹᱭᱮᱫᱼᱟ, ᱞᱟᱹᱭᱤᱱ ᱮᱱᱟᱭ ᱠᱟᱛᱷᱟ ᱪᱮᱫ ᱩᱱ ᱞᱚᱜᱚᱱ? ᱟᱪᱪᱷᱟ, ᱟᱪᱪᱷᱟ, ᱱᱩᱭ ᱫᱚ ᱯᱷᱳᱴᱳᱜ ᱞᱟᱹᱜᱤᱫ ᱟᱭ᱾ ᱴᱷᱤᱠ ᱜᱮᱭᱟ, ᱴᱷᱤᱠ ᱜᱮᱭᱟ, ᱦᱮᱡ ᱟᱠᱟᱱᱟᱭ ᱡᱮᱦᱮᱛᱩ᱾ ᱵᱟᱯᱟ, ᱪᱚᱥᱢᱟᱭ ᱞᱟᱜᱟᱣ ᱠᱮᱜᱼᱟ, ᱵᱟᱯᱟ ᱨᱮ, ᱵᱟᱯᱟ ᱨᱮ, ᱯᱷᱳᱴᱳ ᱠᱚ ᱪᱚᱥᱢᱟᱭ ᱞᱟᱜᱟᱣ ᱠᱮᱜᱼᱟᱭ, ᱵᱟᱠᱷᱟᱡ ᱪᱤᱠᱟᱹᱭ ᱵᱟᱲᱟᱭ ᱦᱚᱪᱚ ᱠᱚᱣᱟᱭ? ᱱᱤᱦᱟᱹᱛᱤ ᱢᱤᱫᱴᱟᱝ ᱵᱟᱲᱟᱭ ᱦᱚᱪᱚ ᱫᱚᱨᱠᱟᱨ ᱥᱮ᱾ ᱢᱟᱱᱮ, ᱤᱧ ᱯᱷᱤᱞᱢ ᱧᱮᱞᱤᱧ ᱪᱟᱞᱟᱣᱟ ᱢᱮᱱᱛᱮ ᱪᱤᱠᱟᱹ ᱛᱮᱠᱚ ᱴᱷᱤᱠᱟᱹ ᱫᱟᱲᱮᱭᱟᱜᱼᱟ? ᱵᱟᱯᱟ ᱨᱮ, ᱪᱚᱥᱢᱟ ᱠᱚᱭ ᱞᱟᱜᱟᱣ ᱠᱮᱜᱼᱟ, ᱦᱟᱱᱮ ᱵᱟᱨᱭᱟ ᱠᱟᱹᱴᱩᱵ ᱟᱨ ᱪᱮᱛᱟᱱ ᱥᱮᱱᱮ ᱛᱩᱞ ᱠᱮᱜᱼᱟᱭ, ᱡᱤᱸᱫᱟᱵᱟᱫᱽ, ᱡᱤᱸᱫᱟᱵᱟᱫᱽ᱾ ᱵᱟᱯᱟ ᱨᱮ, ᱵᱟᱯᱟ ᱨᱮ, ᱢᱩᱥᱠᱤᱞ ᱜᱮᱢ ᱵᱩᱡᱷᱟᱹᱣᱟ᱾ ᱟᱪᱪᱷᱟ, ᱦᱟᱹᱛᱤ, ᱚ, ᱦᱟᱹᱛᱤᱧ ᱞᱟᱹᱭᱮᱫ ᱛᱟᱦᱮᱸᱜᱼᱟ᱾ ᱦᱟᱹᱛᱤ, ᱱᱩᱠᱤᱱ ᱦᱟᱹᱛᱤ ᱧᱮᱞ ᱠᱤᱱ ᱯᱮ, ᱚᱠᱟ ᱞᱮᱠᱟ ᱯᱟᱹᱪᱷᱞᱟᱹ, ᱱᱟᱛᱮ ᱠᱤᱱ ᱯᱟᱹᱪᱷᱞᱟᱹ ᱠᱟᱜᱼᱟ, ᱤᱧ ᱥᱮᱫ ᱜᱮ ᱜᱟᱹᱥᱤᱡ ᱮᱢᱟᱱᱟᱠᱤᱱ ᱡᱩᱫᱤ ᱦᱟᱸᱜ ᱤᱧ ᱚᱴᱟᱝ ᱩᱛᱟᱹᱨᱚᱜᱼᱟ᱾ ᱩᱱ ᱢᱟᱨᱟᱝ ᱢᱟᱨᱟᱝ ᱠᱤᱱ, ᱢᱤᱫᱴᱟᱝ ᱦᱚᱯᱚᱱ ᱛᱟᱭ, ᱢᱤᱫᱴᱟᱝ ᱢᱟᱨᱟᱝᱤᱡ ᱮᱸᱜᱟᱛ ᱛᱮᱫ ᱠᱟᱱᱟᱭ ᱪᱮᱫ ᱪᱚᱝ᱾ ᱦᱟᱹᱛᱤ, ᱦᱟᱹᱛᱤ ᱵᱚᱱ ᱧᱮᱞ ᱠᱮᱫ ᱠᱤᱱᱟ᱾ ᱴᱷᱤᱠ ᱜᱮᱭᱟ ᱛᱚᱵᱮ᱾ ᱛᱚ ᱱᱚᱜᱼᱚ ᱱᱚᱝᱠᱟ ᱠᱟᱛᱷᱟ, ᱱᱚᱰᱮᱱᱟᱜ ᱥᱤᱪᱩᱭᱮᱥᱚᱱ ᱟᱹᱰᱤ ᱮᱴᱟᱜ ᱜᱮᱭᱟ᱾ ᱦᱮᱡ ᱤᱫᱤᱜ ᱠᱟᱱᱟ ᱠᱚ, ᱠᱚᱲᱟ ᱠᱚᱠᱚ ᱡᱟᱣᱨᱟ ᱤᱫᱤᱜ ᱠᱟᱱᱟ ᱵᱟᱹᱭ ᱵᱟᱹᱭ ᱛᱮ᱾ ᱛᱚ ᱱᱚᱣᱟ ᱥᱳ ᱴᱟᱭᱤᱢ ᱫᱚ ᱦᱩᱭᱩᱜ ᱠᱟᱱᱟ 8:15᱾ ᱱᱚᱰᱮᱧ ᱧᱮᱞ ᱦᱚᱪᱚ ᱯᱮ ᱛᱟᱵᱚᱱᱟ, 8:15 ᱥᱳ ᱴᱟᱭᱤᱢ ᱠᱟᱱᱟ ᱥᱮᱛᱟᱜ ᱵᱮᱲᱟ᱾ ᱟᱫᱚ ᱤᱧ ᱢᱟ ᱱᱚᱣᱟ ᱠᱟᱹᱢᱤ ᱨᱤᱧ ᱦᱮᱡ ᱞᱮᱱᱟ᱾ ᱟᱫᱚ ᱠᱟᱹᱢᱤ ᱨᱮ ᱦᱮᱡ ᱠᱟᱛᱮ ᱪᱮᱫ ᱤᱧ ᱪᱤᱠᱟᱹᱭᱟ, ᱪᱮᱫ ᱤᱧ ᱪᱤᱠᱟᱹᱭᱟ, ᱵᱷᱟᱹᱵᱤ ᱠᱟᱛᱮᱫ ᱦᱟᱸᱜ ᱯᱷᱟᱭᱱᱟᱞᱤ ᱦᱟᱸᱜ ᱤᱧᱤᱧ ᱯᱷᱟᱭᱱᱟᱞ ᱠᱮᱫ ᱜᱮᱭᱟ ᱦᱟᱸᱜ, ᱯᱷᱤᱞᱢᱤᱧ ᱧᱮᱞ ᱜᱮᱭᱟ᱾ ᱟᱫᱚ ᱤᱧᱤᱧ ᱵᱷᱟᱹᱵᱤ ᱞᱮᱫᱼᱟ ᱯᱷᱤᱞᱢᱤᱧ ᱧᱮᱞᱟ ᱵᱟᱠᱷᱟᱡ ᱵᱟᱹᱧ ᱧᱮᱞᱟ, ᱱᱚᱣᱟ ᱫᱚ ᱚᱯᱥᱚᱱ ᱨᱮ ᱛᱟᱦᱮᱸ ᱠᱟᱱᱟ᱾ ᱟᱫᱚ ᱩᱱ ᱥᱮᱛᱟᱜ ᱨᱮᱦᱚᱸ ᱚᱱᱟ ᱠᱟᱹᱢᱤ, ᱡᱟᱦᱟᱸ ᱠᱟᱹᱢᱤ ᱵᱟᱠᱷᱨᱟᱧ ᱦᱮᱡ ᱟᱠᱟᱱᱟ ᱦᱟᱸᱜ, ᱚᱱᱟ ᱟᱨᱦᱚᱸ 1 ᱜᱷᱚᱱᱴᱟ ᱜᱟᱱ ᱞᱮᱴᱚᱜ ᱜᱮᱭᱟ᱾ ᱟᱫᱚ ᱚᱱᱟᱜᱤᱧ ᱞᱟᱹᱭᱮᱫᱼᱟ, ᱡᱮᱦᱮᱛᱩ ᱞᱮᱴᱚᱜ ᱜᱮᱭᱟ, ᱛᱚ ᱱᱤᱛ ᱨᱮᱫᱚ ᱟᱫᱚ ᱪᱮᱫ ᱤᱧ ᱪᱤᱠᱟᱹᱭᱟ? ᱦᱟᱯᱮ ᱯᱷᱤᱞᱢ ᱦᱚᱞ ᱥᱮᱱᱤᱧ ᱵᱚᱞᱚ ᱞᱮᱱ ᱜᱮ᱾ ᱛᱚ ᱴᱷᱤᱠ ᱜᱮᱭᱟ, ᱱᱚᱜᱼᱚᱭ ᱱᱚᱰᱮ ᱥᱳ ᱴᱟᱭᱤᱢ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱜᱼᱚᱭ ᱱᱚᱰᱮ ᱠᱚ ᱚᱞ ᱠᱟᱜᱼᱟ, ᱱᱚᱜᱼᱚᱭ ᱱᱚᱰᱮ ᱥᱳ ᱴᱟᱭᱤᱢ ᱠᱚᱠᱚ ᱚᱞ ᱠᱟᱜᱼᱟ᱾ ᱟᱪᱪᱷᱟ, ᱱᱚᱛᱮ ᱨᱮ ᱢᱟᱹᱭ ᱠᱚ ᱫᱟᱹᱭ ᱠᱚ ᱡᱚᱛᱚ ᱱᱚᱛᱮ ᱨᱮᱠᱚ ᱡᱟᱨᱢᱟᱜ ᱛᱟᱨᱢᱟᱜ ᱟᱠᱟᱱᱟ᱾ ᱱᱚᱛᱮ ᱨᱮ ᱠᱚᱲᱟ ᱠᱚ ᱠᱤᱪᱷᱩ ᱠᱚ ᱥᱮᱴᱮᱨ ᱟᱠᱟᱱᱟ᱾ ᱱᱩᱜᱼᱩ ᱱᱩᱠᱩ ᱠᱚᱲᱟ ᱠᱚᱫᱚ ᱠᱤᱪᱷᱩᱧ ᱧᱮᱞ ᱴᱷᱤᱠᱟᱹ ᱠᱟᱜ ᱠᱚᱣᱟ᱾ ᱟᱹᱰᱤ ᱞᱟᱦᱟᱛᱮ ᱜᱤᱫᱽᱨᱟᱹ ᱧᱚᱜ ᱨᱤᱧ ᱧᱮᱞ ᱞᱮᱫ ᱠᱚᱣᱟ, ᱢᱟᱨᱟᱝ ᱪᱟᱵᱟ ᱟᱠᱟᱱᱟ ᱠᱚ, ᱫᱟᱹᱲᱦᱤᱭᱟᱹ ᱠᱚ ᱚᱰᱚᱠ ᱠᱟᱜ ᱠᱚᱣᱟ᱾ ᱱᱩᱠᱩ ᱜᱤᱫᱽᱨᱟᱹ ᱠᱚᱫᱚ ᱱᱚᱣᱟ ᱵᱟᱡᱟᱨ ᱥᱮᱫ ᱨᱮᱱ ᱜᱮ᱾ ᱢᱟᱲᱟᱝ ᱫᱚ ᱱᱩᱠᱩ ᱠᱚᱧ ᱴᱤᱭᱩᱥᱚᱱᱮᱫ ᱠᱚ ᱛᱟᱦᱮᱸᱜᱼᱟ, ᱡᱟᱦᱟᱸᱧ ᱩᱭᱦᱟᱹᱨᱮᱜᱼᱟ᱾ ᱩᱱᱠᱩ ᱠᱟᱱ ᱜᱮᱭᱟ ᱠᱚ, ᱯᱩᱨᱟᱹᱧ ᱢᱚᱦᱰᱟᱧ ᱧᱮᱞ ᱴᱷᱤᱠᱟᱹᱭᱮᱫ ᱛᱟᱠᱚᱣᱟ, ᱥᱟᱱᱛᱟᱲ ᱜᱤᱫᱽᱨᱟᱹ ᱠᱟᱱᱟ ᱠᱚ᱾ ᱱᱚᱜᱼᱚᱭ ᱢᱟᱹᱭ ᱜᱤᱫᱽᱨᱟᱹᱴᱟᱜ ᱵᱮᱲᱮ ᱥᱴᱟᱭᱤᱞ ᱫᱟᱲᱮᱭᱟᱜ ᱠᱟᱱᱟᱭ, ᱪᱚᱥᱢᱟ ᱠᱚ ᱦᱚᱨᱚᱜ ᱠᱟᱛᱮᱫ ᱯᱩᱨᱟᱹᱭ ᱯᱷᱳᱴᱳ ᱠᱚᱭ ᱩᱴᱷᱟᱹᱣᱮᱫ ᱠᱟᱱᱟ᱾ ᱟᱹᱰᱤ ᱱᱟᱯᱟᱭ᱾ ᱴᱷᱤᱠ ᱜᱮᱭᱟ ᱜᱟᱛᱮ ᱠᱚ, ᱤᱧ ᱦᱚᱸ ᱟᱹᱰᱤ ᱩᱫᱽᱜᱟᱹᱨᱤᱧ ᱵᱩᱡᱷᱟᱹᱣ ᱪᱟᱵᱟ ᱜᱚᱫ ᱠᱮᱜᱼᱟ᱾ ᱵᱟᱹᱭ ᱵᱟᱹᱭ ᱛᱮ ᱦᱟᱸᱜ ᱤᱧ ᱚᱰᱚᱠᱚᱜᱼᱟ᱾ ᱥᱮᱴᱮᱨ ᱤᱫᱤᱭᱮᱱᱟ ᱠᱚ ᱟᱭᱢᱟ ᱜᱟᱱ ᱧᱮᱧᱮᱞᱤᱭᱟᱹ ᱵᱚᱭᱦᱟ ᱢᱤᱥᱤ ᱠᱚ᱾ ᱱᱚᱛᱮ ᱨᱮ ᱵᱟᱭᱤᱠ ᱠᱚᱠᱚ ᱛᱤᱸᱜᱩ ᱠᱟᱜᱼᱟ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ᱾ ᱵᱟᱭᱤᱠ ᱠᱚᱠᱚ ᱛᱤᱸᱜᱩ ᱠᱟᱜᱼᱟ ᱱᱚᱝᱠᱟ ᱛᱮ᱾ ᱱᱩᱜᱼᱩ ᱱᱩᱭ ᱢᱟᱹᱭ ᱜᱤᱫᱽᱨᱟᱹ ᱚᱠᱟ ᱥᱮᱱᱮ ᱫᱟᱬᱟ ᱵᱟᱲᱟᱭᱮᱫᱼᱟ, ᱜᱟᱹᱰᱤ ᱠᱚᱭ ᱧᱮᱞᱮᱫ ᱛᱟᱭᱟ, ᱯᱟᱞᱮ ᱚᱠᱚᱭ ᱠᱚᱠᱚ ᱤᱫᱤᱭᱮᱫ ᱛᱟᱭᱟ᱾ ᱵᱟᱝᱟ, ᱵᱟᱠᱚ ᱤᱫᱤᱭᱟ, ᱵᱟᱠᱚ ᱤᱫᱤᱭᱟ᱾ ᱟᱫᱚ ᱚᱱᱟ ᱠᱷᱟᱹᱛᱤᱨ ᱠᱟᱹᱴᱤᱡ ᱮ ᱫᱟᱬᱟ ᱵᱟᱲᱟ ᱧᱚᱜᱮᱜᱼᱟᱭ ᱱᱩᱭ ᱫᱚ᱾ ᱯᱟᱞᱮ ᱚᱠᱚᱭ ᱠᱚ ᱟᱨᱦᱚᱸᱭ ᱦᱚᱦᱚ ᱟᱠᱚ ᱠᱟᱱᱟᱭ, "ᱞᱚᱜᱚᱱ ᱧᱚᱜ ᱦᱤᱡᱩᱜ ᱯᱮ, ᱤᱧ ᱫᱩᱧ ᱵᱚᱞᱚᱱ ᱞᱟᱹᱜᱤᱫᱼᱟ, ᱞᱚᱜᱚᱱ ᱦᱤᱡᱩᱜ ᱯᱮ, ᱵᱟᱠᱷᱟᱡ ᱵᱟᱯᱮ ᱧᱟᱢᱤᱧᱟ, ᱵᱷᱤᱛᱤᱨ ᱨᱮ ᱦᱟᱸᱜ ᱤᱧ ᱛᱟᱦᱮᱸ ᱠᱚᱜᱼᱟ, ᱯᱷᱤᱞᱢ ᱦᱚᱞ ᱵᱷᱤᱛᱤᱨ ᱨᱮ᱾" ᱦᱟᱱᱛᱮ ᱨᱮ ᱵᱟᱨᱭᱟ ᱠᱚᱲᱟ ᱠᱩᱲᱤ, ᱱᱩᱠᱤᱱ ᱦᱟᱸᱜ ᱵᱚᱭᱦᱟ ᱠᱟᱱᱟ ᱠᱤᱱ ᱥᱮ ᱵᱩᱲᱦᱟᱹ ᱵᱩᱲᱦᱤ ᱠᱟᱱᱟ ᱠᱤᱱ, ᱵᱟᱹᱧ ᱴᱷᱤᱠᱟᱹ ᱫᱟᱲᱮᱭᱟᱜ ᱠᱟᱱᱟ᱾ ᱡᱮᱦᱳ ᱥᱮᱴᱮᱨ ᱟᱠᱟᱱᱟ ᱠᱤᱱ, ᱚᱱᱟᱜᱮ ᱢᱟᱨᱟᱝ ᱠᱟᱛᱷᱟ᱾ ᱤᱧᱤᱧ ᱵᱷᱟᱹᱵᱤᱭᱮᱫ ᱛᱟᱦᱮᱸᱜᱼᱟ ᱥᱮᱛᱟᱜ ᱵᱮᱲᱟ ᱫᱚ ᱯᱟᱞᱮ ᱵᱟᱝ ᱵᱷᱤᱲᱚᱜᱼᱟ, ᱵᱟᱯᱟ, ᱥᱮᱛᱟᱜ ᱵᱮᱲᱟ ᱦᱚᱸᱠᱚ ᱵᱷᱤᱲ ᱤᱫᱤ ᱠᱮᱜᱼᱟ ᱵᱟᱹᱭ ᱵᱟᱹᱭ ᱛᱮᱜᱮ᱾ ᱥᱮᱛᱟᱜ ᱪᱮᱫ ᱟᱹᱭᱩᱵ ᱪᱮᱫ, ᱫᱤᱱ ᱥᱟᱨᱟ ᱜᱮᱠᱚ ᱵᱷᱤᱲᱟ᱾ ᱟᱨ ᱱᱚᱜᱼᱚᱭ ᱱᱚᱛᱮ ᱨᱮ, ᱱᱚᱛᱮ ᱤᱧ ᱥᱮᱫ ᱜᱮ ᱠᱚᱭᱚᱜ ᱠᱟᱜ ᱫᱚᱭ ᱱᱩᱭ ᱢᱟ᱾ ᱯᱟᱞᱮ ᱵᱷᱟᱹᱵᱤᱭᱮᱫᱼᱟᱭ ᱯᱷᱳᱴᱳ ᱠᱚᱠᱚ ᱩᱴᱷᱟᱹᱧ ᱠᱟᱱᱟ᱾ ᱤᱧ ᱥᱮᱫ ᱜᱮ ᱠᱚᱭᱚᱜ ᱠᱟᱜᱼᱟᱭ᱾ ᱵᱟᱝᱟ, ᱵᱟᱹᱧ ᱩᱴᱷᱟᱹᱭᱮᱫ ᱢᱮᱭᱟ ᱟᱢ ᱫᱚ᱾ ᱟᱞᱚᱢ ᱵᱚᱛᱚᱨᱚᱜᱼᱟ, ᱤᱧ ᱫᱚ ᱵᱟᱹᱧ ᱩᱴᱷᱟᱹᱭᱮᱫ ᱢᱮᱭᱟ᱾ ᱤᱧ ᱫᱚ ᱱᱩᱠᱩ ᱠᱚᱧ ᱩᱴᱷᱟᱹᱣ ᱧᱚᱜᱮᱫ ᱠᱚᱣᱟ᱾ ᱵᱟᱯᱟ, ᱱᱩᱠᱤᱱ ᱫᱚ ᱚᱱᱟ ᱫᱩᱲᱩᱵ ᱩᱛᱟᱹᱨ ᱮᱱᱟ ᱠᱤᱱ᱾ ᱱᱩᱠᱤᱱ ᱠᱚᱲᱟ ᱯᱮ ᱧᱮᱞᱮᱫ ᱠᱤᱱᱟ, ᱱᱩᱠᱤᱱ ᱫᱚᱠᱤᱱ ᱫᱩᱲᱩᱵ ᱩᱛᱟᱹᱨ ᱮᱱᱟ ᱯᱩᱨᱟᱹ᱾ ᱵᱟᱯᱨᱮ, ᱵᱟᱯᱨᱮ, ᱞᱚᱜᱚᱱ ᱪᱟᱵᱟᱭᱮᱱᱟ ᱠᱚ ᱧᱮᱧᱮᱞᱤᱭᱟᱹ ᱵᱚᱭᱦᱟ ᱢᱤᱥᱤ ᱠᱚ᱾ ᱱᱩᱜᱼᱩ ᱱᱩᱠᱩ ᱠᱚᱲᱟᱣᱟᱜ ᱠᱟᱛᱷᱟᱧ ᱞᱟᱹᱭᱮᱫ ᱛᱟᱦᱮᱸᱜᱼᱟ᱾ ᱧᱮᱞ ᱴᱷᱤᱠᱟᱹᱧ ᱵᱩᱡᱷᱟᱹᱣᱮᱫᱼᱟ᱾ ᱱᱩᱠᱩᱧ ᱧᱮᱞ ᱴᱷᱤᱠᱟᱹ ᱠᱟᱜ ᱠᱚ ᱞᱮᱠᱟᱧ ᱵᱩᱡᱷᱟᱹᱣᱮᱫ ᱠᱚᱣᱟ᱾ ᱟᱫᱚ ᱜᱤᱫᱽᱨᱟᱹ ᱧᱚᱜ ᱨᱤᱧ ᱧᱮᱞ ᱞᱮᱫ ᱠᱚᱣᱟ ᱥᱮ, ᱟᱫᱚ ᱠᱚ ᱞᱟᱹᱴᱷᱩᱣᱟ ᱠᱟᱱᱟ, ᱵᱟᱹᱧ ᱴᱷᱤᱠᱟᱹ ᱥᱟᱹᱵᱤᱛᱮᱫ ᱠᱚᱣᱟ᱾ ᱠᱤᱱᱛᱩ ᱩᱱᱠᱩ ᱠᱟᱱ ᱜᱮᱭᱟ ᱠᱚ, ᱠᱚᱱᱯᱷᱟᱨᱢ ᱧᱚᱜ ᱜᱤᱭᱟᱹᱧ, ᱥᱟᱱᱛᱟᱲ ᱜᱤᱫᱽᱨᱟᱹ ᱠᱟᱱᱟ ᱠᱚ᱾ ᱠᱤᱪᱷᱩ ᱜᱟᱱ ᱪᱷᱟᱹᱛᱤᱠ ᱠᱚᱠᱚ ᱢᱮᱥᱟ ᱧᱚᱜ ᱟᱠᱟᱱᱟ᱾ ᱛᱚ ᱴᱷᱤᱠ ᱜᱮᱭᱟ ᱛᱚᱵᱮ ᱥᱟᱱᱟᱢ ᱠᱚ, ᱤᱱᱠᱟᱹ ᱜᱮ᱾ ᱱᱤᱛ ᱫᱚ ᱵᱷᱤᱛᱤᱨᱤᱧ ᱵᱚᱞᱚᱱᱟ, ᱵᱷᱤᱛᱤᱨ ᱥᱮᱫᱟᱜ ᱥᱤᱱ ᱯᱟᱹᱨᱤ ᱵᱚᱱ ᱧᱮᱞᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛᱚᱜ ᱫᱚ ᱦᱟᱸᱜ ᱵᱟᱞᱠᱚᱱᱤ ᱥᱤᱱᱤᱧ ᱨᱟᱠᱟᱵ ᱛᱟᱵᱚᱱᱟ᱾ ᱱᱚᱣᱟ ᱫᱚ ᱞᱟᱛᱟᱨ ᱟᱨ ᱱᱚᱣᱟ ᱫᱚ ᱵᱟᱞᱠᱚᱱᱤ᱾ ᱛᱚ ᱜᱟᱛᱮ ᱠᱚ, ᱯᱷᱟᱭᱱᱟᱞᱤ ᱠᱚᱲᱠᱤ ᱯᱷᱤᱞᱢ ᱧᱮᱞ ᱦᱩᱭᱱᱟ᱾ ᱟᱨ ᱧᱮᱞ ᱦᱩᱭ ᱠᱟᱛᱮᱫ ᱦᱟᱸᱜ ᱦᱚᱞᱟ ᱚᱲᱟᱜ ᱨᱩᱣᱟᱹᱲ ᱵᱟᱲᱟᱛᱮ ᱠᱟᱹᱴᱤᱡ ᱞᱮᱴ ᱧᱚᱜ ᱮᱱᱟ᱾ ᱫᱟᱜ ᱧᱚᱜ ᱠᱮᱜᱼᱟᱭ, ᱟᱹᱰᱤ ᱵᱟᱹᱲᱛᱤ ᱫᱷᱟᱨᱟᱭ ᱫᱟᱜ ᱠᱮᱜᱼᱟᱭ, ᱚᱱᱟ ᱠᱷᱟᱹᱛᱤᱨ ᱚᱱᱟ ᱵᱷᱤᱲ ᱵᱷᱟᱲ ᱵᱷᱤᱛᱤᱨ ᱨᱮ ᱚᱱᱟ ᱵᱟᱨᱮᱛᱮ ᱵᱟᱹᱧ ᱞᱟᱹᱭ ᱫᱟᱲᱮᱭᱟᱜᱼᱟ᱾ ᱚᱱᱟ ᱠᱷᱟᱹᱛᱤᱨ ᱚᱲᱟᱜ ᱥᱮᱴᱮᱨ ᱠᱟᱛᱮᱫ ᱦᱟᱸᱜ ᱛᱮᱦᱮᱧ ᱚᱱᱟ ᱵᱟᱨᱮᱛᱮ ᱠᱞᱤᱭᱟᱨ ᱫᱷᱟᱨᱟᱧ ᱞᱟᱹᱭᱟᱯᱮ ᱠᱟᱱ ᱛᱟᱵᱚᱱᱟ᱾ ᱠᱚᱲᱠᱤ ᱯᱷᱤᱞᱢ ᱫᱚ ᱢᱤᱫᱴᱟᱝ ᱚᱡᱚᱵ ᱯᱨᱚᱠᱟᱨ ᱥᱴᱳᱨᱤ ᱠᱟᱱᱟ, ᱵᱷᱮᱜᱟᱨ ᱥᱴᱳᱨᱤ ᱠᱟᱱᱟ, ᱢᱟᱱᱮ ᱢᱚᱰᱟᱨᱱᱟᱭᱡᱮᱥᱚᱱ, ᱚᱱᱟ ᱥᱟᱞᱟᱜ ᱛᱮ ᱳᱞᱰ ᱯᱷᱮᱥᱚᱱ, ᱚᱱᱟ ᱥᱟᱱᱟᱢ ᱞᱮᱠᱟᱱᱟᱜ ᱡᱤᱱᱤᱥ ᱫᱮᱠᱷᱟᱣ ᱟᱠᱟᱱᱟ᱾ ᱢᱚᱰᱟᱨᱱ ᱡᱩᱜᱽ ᱨᱮ ᱟᱵᱚ ᱡᱟᱦᱟᱸ ᱞᱮᱠᱟ ᱟᱵᱚ ᱨᱳᱵᱳᱴᱤᱠ ᱠᱟᱹᱢᱤ ᱦᱚᱨᱟ ᱪᱟᱞᱟᱜ ᱠᱟᱱᱟ, ᱨᱳᱵᱳᱴ ᱠᱚᱠᱚ ᱠᱟᱹᱢᱤᱭᱮᱫᱼᱟ ᱡᱟᱦᱟᱸ ᱞᱮᱠᱟ, ᱚᱱᱠᱟ ᱜᱮ ᱚᱱᱟ ᱯᱷᱤᱞᱢ ᱨᱮᱦᱚᱸ ᱫᱮᱠᱷᱟᱣ ᱟᱠᱟᱱᱟ᱾ ᱨᱳᱵᱳᱴ ᱤᱭᱩᱡᱽ ᱟᱠᱟᱱᱟ, ᱨᱳᱵᱳᱴ ᱠᱚ ᱢᱮᱱᱟᱜ ᱟᱠᱟᱫ ᱠᱚᱣᱟ, ᱠᱟᱹᱢᱤ ᱟᱠᱚ ᱨᱳᱵᱳᱴ ᱠᱚ᱾ ᱟᱨ ᱳᱞᱰ ᱯᱷᱮᱥᱚᱱ ᱞᱮᱠᱟᱛᱮ ᱚᱱᱟ ᱢᱟᱨᱮ ᱢᱟᱨᱮ, ᱢᱟᱨᱮ ᱫᱩᱱᱤᱭᱟᱹ ᱨᱮᱱᱟᱜ ᱠᱟᱛᱷᱟ, ᱢᱟᱨᱮ ᱡᱩᱜᱽ ᱨᱮᱱᱟᱜ ᱠᱟᱹᱦᱱᱤ, ᱱᱚᱜᱼᱚ ᱱᱚᱝᱠᱟᱱᱟᱜ ᱠᱟᱹᱦᱱᱤ ᱢᱮᱥᱟ ᱠᱟᱛᱮᱫ ᱢᱮᱱᱟᱜ ᱠᱟᱜᱼᱟ᱾ ᱟᱫᱚ ᱚᱠᱚᱭ ᱵᱩᱡᱷᱟᱹᱣ ᱦᱚᱲ ᱫᱚ ᱦᱟᱸᱜ ᱵᱮᱥ ᱴᱷᱤᱠᱮ ᱵᱩᱡᱷᱟᱹᱣᱟᱭ, ᱟᱨ ᱚᱱᱠᱟ ᱵᱟᱝ ᱵᱩᱡᱷᱟᱹᱣᱤᱡ ᱫᱚ ᱦᱟᱸᱜ ᱵᱟᱭ ᱴᱷᱤᱠᱟᱹ ᱫᱟᱲᱮᱭᱟᱜᱼᱟᱭ᱾ ᱟᱹᱰᱤ ᱜᱟᱹᱦᱤᱨ ᱥᱴᱳᱨᱤ ᱢᱮᱱᱟᱜ ᱠᱟᱜᱼᱟ᱾ ᱡᱩᱫᱤ ᱟᱵᱚ ᱢᱚᱦᱟᱵᱷᱟᱨᱚᱛ ᱤᱫᱤ ᱠᱟᱛᱮᱫ, ᱨᱟᱢᱟᱭᱚᱬ ᱢᱚᱦᱟᱵᱷᱟᱨᱚᱛ ᱤᱫᱤ ᱠᱟᱛᱮᱫ ᱠᱤᱪᱷᱩᱜᱟᱱ ᱱᱚᱞᱮᱡᱽ ᱡᱩᱫᱤ ᱡᱟᱦᱟᱸᱭᱟᱜ ᱢᱮᱱᱟᱜ ᱠᱟᱜᱼᱟ, ᱛᱚᱵᱮ ᱫᱚ ᱦᱟᱸᱜ ᱩᱱᱤ ᱫᱚ ᱦᱟᱸᱜ ᱵᱷᱟᱹᱜᱤ ᱧᱚᱜ ᱮ ᱵᱩᱡᱷᱟᱹᱣ ᱫᱟᱲᱮᱭᱟᱜᱼᱟᱭ᱾ ᱱᱚᱣᱟ ᱫᱚ ᱢᱤᱫᱴᱟᱝ ᱚᱱᱟ ᱢᱚᱦᱟᱵᱷᱟᱨᱚᱛ ᱨᱮᱱᱟᱜ ᱥᱴᱳᱨᱤ ᱤᱫᱤ ᱠᱟᱛᱮᱫ ᱞᱤᱝᱠ ᱢᱮᱱᱟᱜ ᱠᱟᱜᱼᱟ᱾ ᱚᱱᱟᱜᱮ ᱦᱟᱸᱜ ᱠᱚᱲᱠᱤ ᱚᱵᱚᱛᱟᱨ ᱡᱟᱦᱟᱸ ᱵᱚᱱ ᱢᱮᱛᱟᱜ ᱠᱟᱱᱟ, ᱱᱚᱜᱼᱚᱭ ᱱᱚᱣᱟ ᱟᱵᱚ ᱡᱟᱦᱟᱸ ᱠᱚᱲᱠᱤ ᱡᱩᱜᱽ ᱵᱚᱱ ᱢᱮᱛᱟᱜ ᱠᱟᱱᱟ, ᱠᱚᱲᱠᱤ ᱡᱩᱜᱽ ᱨᱮ ᱠᱚᱲᱠᱤ ᱚᱵᱚᱛᱟᱨ, ᱢᱟᱱᱮ ᱥᱮᱫᱟᱭ ᱡᱟᱦᱟᱸ ᱞᱮᱠᱟ ᱫᱣᱟᱯᱚᱨ ᱡᱩᱜᱽ ᱛᱟᱦᱮᱸ ᱠᱟᱱᱟ, ᱛᱨᱮᱛᱚᱭᱟ ᱡᱩᱜᱽ ᱛᱟᱦᱮᱸ ᱠᱟᱱᱟ, ᱥᱚᱛᱭᱚ ᱡᱩᱜᱽ ᱛᱟᱦᱮᱸ ᱠᱟᱱᱟ, ᱡᱟᱦᱟᱸ ᱞᱮᱠᱟ ᱟᱵᱚ ᱦᱤᱱᱫᱩ ᱫᱷᱚᱨᱚᱢ ᱨᱮ ᱡᱟᱦᱟᱸ ᱞᱮᱠᱟ ᱞᱟᱹᱭ ᱟᱠᱟᱱᱟ, ᱡᱮᱦᱮᱛᱩ ᱱᱚᱣᱟ ᱯᱷᱤᱞᱢ ᱢᱟ ᱦᱤᱱᱫᱩ ᱫᱷᱚᱨᱚᱢ ᱵᱮᱥ ᱛᱮ ᱦᱟᱸᱜ ᱱᱚᱣᱟ ᱯᱷᱤᱞᱢ ᱵᱮᱱᱟᱣ ᱟᱠᱟᱱᱟ, ᱚᱱᱟ ᱠᱷᱟᱹᱛᱤᱨ ᱚᱱᱟ ᱵᱟᱨᱮ ᱛᱤᱧ ᱞᱟᱹᱭᱮᱜᱼᱟ᱾ ᱛᱚ ᱚᱱᱟ ᱠᱚ ᱨᱤᱞᱮᱴᱮᱰ ᱡᱟᱦᱟᱸ ᱛᱤᱱᱟᱹᱜ ᱜᱮ ᱠᱟᱛᱷᱟ ᱞᱟᱹᱭ ᱟᱠᱟᱱᱟ ᱫᱷᱚᱨᱚᱢ ᱤᱫᱤ ᱠᱟᱛᱮᱫ, ᱚᱱᱟ ᱨᱤᱞᱮᱴᱮᱰ ᱜᱮ ᱦᱟᱸᱜ ᱱᱚᱣᱟ ᱫᱚ, ᱠᱚᱲᱠᱤ ᱡᱩᱜᱽ ᱨᱮ ᱦᱟᱸᱜ ᱠᱚᱲᱠᱤ ᱚᱵᱚᱛᱟᱨ ᱦᱟᱛᱟᱣ ᱠᱟᱛᱮᱫ ᱦᱟᱸᱜ ᱢᱤᱫᱴᱟᱝ ᱜᱤᱫᱽᱨᱟᱹᱭ ᱡᱟᱱᱟᱢ ᱟᱠᱟᱱᱟᱭ, ᱩᱱᱤ ᱫᱚ ᱦᱟᱸᱜ ᱵᱷᱚᱜᱚᱵᱟᱱ ᱠᱚ ᱢᱮᱛᱟᱭ ᱠᱟᱱᱟ᱾ ᱛᱚ ᱩᱱᱤ ᱡᱚᱠᱷᱚᱱ ᱦᱟᱸᱜ ᱮ ᱡᱟᱱᱟᱢᱚᱜ ᱠᱟᱱᱟᱭ, ᱠᱟᱹᱴᱤᱡ ᱚᱡᱚᱵ ᱯᱨᱚᱠᱟᱨ ᱥᱤᱪᱩᱭᱮᱥᱚᱱ ᱠᱨᱤᱭᱮᱴᱚᱜ ᱠᱟᱱᱟ᱾ ᱱᱩᱠᱩ ᱢᱚᱰᱟᱨᱱᱟᱭᱡᱮᱥᱚᱱ ᱚᱠᱛᱚ ᱨᱮ ᱦᱟᱸᱜ ᱡᱟᱦᱟᱸ ᱛᱤᱱᱟᱹᱜ ᱢᱮᱱᱟᱜ ᱠᱟᱜ ᱠᱚᱣᱟ, ᱢᱚᱰᱟᱨᱱ ᱡᱩᱜᱽ ᱨᱮᱱ ᱢᱟᱹᱱᱢᱤ ᱠᱚ ᱡᱟᱦᱟᱸ ᱛᱤᱱᱟᱹᱜ ᱢᱮᱱᱟᱜ ᱠᱚᱣᱟ, ᱰᱚᱠᱴᱚᱨ ᱠᱚ, ᱥᱟᱭᱮᱱᱴᱤᱥᱴ ᱠᱚ, ᱩᱱᱠᱩ ᱦᱟᱸᱜ ᱚᱱᱟ ᱳᱞᱰ ᱯᱷᱮᱥᱚᱱ ᱠᱟᱛᱷᱟ ᱡᱟᱹᱥᱛᱤ ᱵᱟᱝ ᱠᱚ ᱯᱟᱹᱛᱭᱟᱹᱣ ᱫᱷᱟᱨᱟᱜ ᱠᱟᱱᱟ᱾ ᱟᱫᱚ ᱡᱚᱠᱷᱚᱱ ᱦᱟᱸᱜ ᱚᱱᱮ ᱚᱡᱚᱵ ᱯᱨᱚᱠᱟᱨ ᱡᱟᱦᱟᱱᱟᱜ ᱜᱮ ᱟᱞᱚᱠᱤᱠᱚ ᱜᱷᱚᱴᱚᱱᱟ ᱜᱷᱚᱴᱟᱜ ᱠᱟᱱᱟ, ᱚᱡᱚᱵ ᱯᱨᱚᱠᱟᱨ ᱜᱷᱚᱴᱚᱱᱟ ᱠᱚ ᱜᱷᱚᱴᱟᱜ ᱠᱟᱱ ᱠᱷᱟᱱ ᱩᱱᱠᱩ ᱯᱟᱹᱛᱭᱟᱹᱣ ᱛᱮᱠᱚ ᱵᱟᱫᱽᱫᱷᱚᱜ ᱠᱟᱱᱟ᱾ ᱱᱚᱜᱼᱚᱭ ᱱᱚᱝᱠᱟᱱ ᱥᱴᱳᱨᱤ ᱠᱟᱱᱟ᱾ ᱟᱨ ᱥᱤᱱᱟᱨᱤ ᱡᱟᱦᱟᱸ ᱞᱮᱠᱟᱱᱟᱜ ᱫᱮᱠᱷᱟᱣ ᱟᱠᱟᱱᱟ, ᱚᱱᱟ ᱫᱚ ᱪᱮᱫ ᱤᱧ ᱞᱟᱹᱭᱟ, ᱟᱹᱰᱤ ᱦᱟᱦᱟᱲᱟ ᱜᱮᱭᱟ᱾ ᱟᱹᱰᱤ ᱚᱡᱚᱵ ᱯᱨᱚᱠᱟᱨ ᱥᱤᱱᱟᱨᱤ, ᱢᱮᱱᱫᱚ ᱜᱟᱹᱰᱤ ᱠᱚ ᱤᱭᱩᱡᱽ ᱟᱠᱟᱱᱟ, ᱴᱨᱟᱠ ᱡᱟᱦᱟᱸ ᱠᱚ ᱢᱮᱛᱟᱜ ᱠᱟᱱᱟ, ᱚᱱᱟ ᱵᱷᱮᱜᱟᱨ ᱨᱚᱠᱚᱢ ᱴᱨᱟᱠ, ᱜᱩᱞ ᱜᱮᱭᱟ᱾ ᱴᱟᱴᱠᱟ ᱜᱮ ᱡᱩᱫᱤ ᱯᱷᱞᱟᱭᱤᱴ ᱢᱳᱰᱮᱢ ᱚᱛᱟ ᱜᱚᱫ ᱠᱟᱜᱼᱟ, ᱛᱚᱵᱮ ᱫᱚ ᱚᱱᱟ ᱫᱚ ᱚᱴᱟᱝᱚᱜᱼᱟ, ᱯᱷᱞᱟᱭᱤᱴ ᱞᱮᱠᱟ ᱩᱰᱟᱹᱜᱼᱟ᱾ ᱪᱟᱠᱟ ᱠᱚ ᱴᱟᱴᱠᱟ ᱜᱮ ᱢᱟᱱᱮ ᱚᱴᱟᱝ ᱪᱟᱵᱟᱜᱼᱟ, ᱚᱱᱮ ᱚᱱᱠᱟ᱾ ᱢᱟᱱᱮ ᱩᱱᱠᱩ ᱡᱟᱦᱟᱸ ᱛᱤᱱᱟᱹᱜ ᱜᱟᱹᱰᱤ ᱠᱚ ᱤᱭᱩᱡᱽ ᱠᱟᱜᱼᱟ, ᱚᱡᱚᱵ ᱯᱨᱚᱠᱟᱨ ᱜᱟᱹᱰᱤ, ᱚᱱᱟ ᱜᱟᱹᱰᱤ ᱫᱚ ᱵᱟᱹᱱᱩᱜ ᱠᱟᱜᱼᱟ ᱨᱤᱭᱮᱞ ᱠᱚᱨᱮ ᱫᱚ᱾ ᱚᱱᱟ ᱫᱚ ᱢᱤᱫᱴᱟᱝ ᱠᱟᱞᱯᱚᱱᱤᱠ ᱜᱟᱹᱰᱤ ᱠᱚᱜᱮ ᱠᱚ ᱵᱮᱱᱟᱣ ᱠᱟᱜᱼᱟ, ᱟᱱᱤᱢᱮᱥᱚᱱ ᱠᱚᱛᱮ ᱥᱮ ᱪᱮᱫ ᱠᱚᱛᱮ ᱠᱚ ᱵᱮᱱᱟᱣ ᱠᱟᱜᱼᱟ ᱚᱱᱠᱟᱱ ᱜᱟᱹᱰᱤ᱾ ᱟᱨ ᱥᱤᱱᱟᱨᱤ ᱡᱟᱦᱟᱸ ᱠᱚ ᱤᱭᱩᱡᱽ ᱟᱠᱟᱱᱟ, ᱟᱹᱰᱤ ᱵᱷᱚᱭᱟᱱᱚᱠ ᱥᱤᱱᱟᱨᱤ᱾ ᱵᱩᱨᱩ ᱵᱷᱤᱛᱤᱨ ᱨᱮ, ᱵᱩᱨᱩ ᱛᱟᱞᱟᱨᱮ ᱚᱲᱟᱜ ᱠᱚ ᱢᱮᱱᱟᱜ ᱠᱟᱜᱼᱟ, ᱢᱟᱱᱮ ᱱᱚᱜᱼᱚᱭ ᱱᱚᱝᱠᱟᱱᱟᱜ ᱠᱚ ᱤᱭᱩᱡᱽ ᱠᱟᱜᱼᱟ᱾ ᱟᱹᱰᱤᱜᱟᱱ ᱠᱟᱹᱢᱤ ᱦᱩᱭ ᱟᱠᱟᱱᱟ, ᱟᱵᱚ ᱫᱚ ᱵᱟᱝᱵᱚᱱ ᱴᱷᱤᱠᱟᱹ ᱫᱟᱲᱮᱭᱟᱜ ᱠᱟᱱᱟ᱾ ᱡᱟᱦᱟᱸᱭ ᱠᱚᱠᱚ ᱚᱱᱟ ᱵᱤᱥᱚᱭ ᱛᱮᱠᱚ ᱵᱟᱲᱟᱭᱟ, ᱱᱚᱞᱮᱡᱽ ᱢᱮᱱᱟᱜ ᱛᱟᱠᱚᱣᱟ, ᱟᱵᱚ ᱵᱷᱤᱰᱤᱭᱳ ᱵᱟᱨᱮᱛᱮ, ᱵᱷᱤᱰᱤᱭᱳ ᱨᱮ ᱡᱟᱦᱟᱸ ᱞᱮᱠᱟ ᱮᱰᱤᱴᱤᱝ ᱠᱟᱛᱮᱫ ᱟᱵᱚ ᱤᱭᱩᱡᱽ ᱠᱟᱛᱮᱫ, ᱟᱭᱢᱟ ᱜᱟᱱ ᱱᱟᱣᱟ ᱱᱟᱣᱟ ᱴᱮᱠᱱᱳᱞᱚᱡᱤ ᱤᱭᱩᱡᱽ ᱠᱟᱛᱮᱫ ᱚᱡᱚᱵ ᱚᱥᱚᱢᱵᱷᱚᱵ ᱯᱨᱚᱠᱟᱨ ᱡᱤᱱᱤᱥ ᱠᱚᱠᱚ ᱥᱚᱢᱵᱷᱚᱵ ᱦᱚᱪᱚᱭᱮᱫᱼᱟ, ᱚᱱᱮ ᱚᱱᱠᱟᱱᱟᱜ ᱡᱤᱱᱤᱥ ᱧᱮᱞ ᱟᱠᱟᱱᱟ, ᱚᱱᱮ ᱚᱱᱠᱟᱱᱟᱜ ᱥᱤᱱᱟᱨᱤ ᱧᱮᱞ ᱟᱠᱟᱱᱟ᱾ ᱛᱚ ᱚᱸᱰᱮ ᱚᱱᱠᱟ ᱜᱮ ᱦᱟᱸᱜ ᱤᱭᱩᱡᱽ ᱟᱠᱟᱱᱟ᱾ ᱟᱨ ᱯᱷᱟᱭᱤᱴ ᱠᱚᱦᱚᱸ ᱚᱱᱠᱟ ᱴᱟᱭᱤᱯ ᱜᱮ ᱦᱟᱸᱜ ᱡᱷᱚᱛᱚᱱᱟᱜ ᱜᱮ᱾ ᱢᱤᱫ ᱦᱚᱲᱮ ᱫᱟᱞᱮ ᱠᱟᱱ ᱠᱷᱟᱱᱮ ᱫᱟᱞ ᱚᱴᱟᱝ, ᱫᱟᱞ ᱟᱫᱚᱜ ᱫᱷᱟᱹᱵᱤᱡ ᱚᱱᱠᱟᱭ ᱚᱴᱟᱝ ᱪᱟᱞᱟᱜ ᱠᱟᱱᱟᱭ, ᱤᱱᱟᱹ ᱯᱚᱨᱮ ᱦᱚᱸ ᱵᱟᱭ ᱜᱩᱡᱩᱜ ᱠᱟᱱᱟ᱾ ᱱᱚᱜᱼᱚᱭ ᱱᱚᱝᱠᱟ ᱚᱢᱤᱛᱟᱵᱷ ᱵᱚᱪᱪᱚᱱ ᱦᱮᱱᱟᱭ ᱠᱟᱫᱮᱭᱟ, ᱯᱨᱚᱵᱷᱟᱥ ᱢᱮᱱᱟᱭ ᱠᱟᱫᱮᱭᱟ, ᱫᱤᱥᱟ ᱯᱟᱴᱱᱤ ᱢᱮᱱᱟᱭ ᱠᱟᱫᱮᱭᱟ, ᱚᱱᱟ ᱥᱟᱞᱟᱜ ᱛᱮ ᱟᱵᱚ ᱫᱤᱯᱤᱠᱟ ᱯᱟᱫᱩᱠᱚᱱ ᱢᱮᱱᱟᱭ ᱠᱟᱫᱮᱭᱟ᱾ ᱱᱩᱠᱩ ᱠᱚ ᱢᱮᱱ ᱞᱤᱰ ᱮᱠᱴᱚᱨ᱾ ᱤᱱᱟᱹ ᱯᱚᱨᱮ ᱠᱚᱢᱚᱞ ᱦᱟᱥᱚᱱ ᱢᱮᱱᱟᱭ ᱠᱟᱫᱮᱭᱟ, ᱵᱷᱤᱞᱤᱭᱟᱱ ᱞᱮᱠᱟᱛᱮ ᱢᱮᱱᱟᱭ ᱠᱟᱫᱮᱭᱟ᱾ ᱛᱚ ᱱᱚᱜᱼᱚ ᱱᱚᱝᱠᱟ ᱞᱤᱰ ᱮᱠᱴᱚᱨ ᱠᱚᱫᱚ ᱱᱩᱠᱩ ᱠᱚ᱾ ᱛᱚ ᱢᱚᱴᱟᱢᱩᱴᱤ ᱥᱴᱳᱨᱤ ᱠᱚᱫᱚ ᱱᱚᱜᱼᱚᱭ ᱱᱚᱝᱠᱟᱱᱟᱜ ᱠᱟᱹᱴᱤᱡ ᱚᱡᱚᱵ ᱯᱨᱚᱠᱟᱨ ᱥᱴᱳᱨᱤ, ᱱᱚᱜᱼᱚ ᱱᱚᱝᱠᱟ ᱴᱨᱟᱰᱤᱥᱚᱱ ᱥᱟᱞᱟᱜ ᱠᱟᱹᱴᱤᱡ ᱡᱩᱲᱟᱹᱣ ᱟᱠᱟᱱᱟ ᱫᱷᱚᱨᱚᱢ ᱤᱫᱤ ᱠᱟᱛᱮ᱾ ᱟᱨ ᱱᱚᱣᱟ ᱨᱮᱫᱚ ᱦᱟᱸᱜ ᱠᱚᱢᱯᱞᱤᱴ ᱥᱴᱳᱨᱤ ᱫᱚ ᱵᱟᱝ ᱢᱩᱪᱟᱹᱫ ᱟᱠᱟᱱᱟ, ᱠᱷᱟᱹᱱᱰᱤᱭᱟᱹ ᱨᱮᱜᱮ ᱟᱴᱠᱟᱣ ᱟᱠᱟᱱᱟ᱾ ᱱᱤᱭᱟᱹ ᱯᱚᱨᱮ ᱦᱟᱸᱜ ᱯᱟᱨᱴ 2 ᱦᱟᱸᱜ ᱠᱚ ᱚᱰᱚᱠᱟ, ᱚᱱᱟᱨᱮ ᱦᱩᱭ ᱫᱟᱲᱮᱭᱟᱜᱼᱟ ᱠᱞᱤᱭᱟᱨ ᱥᱴᱳᱨᱤ ᱫᱚ ᱢᱮᱱᱟᱜᱼᱟ᱾ ᱵᱷᱤᱞᱤᱭᱟᱱ ᱦᱚᱸ ᱱᱚᱣᱟ ᱨᱮᱫᱚ ᱵᱟᱭ ᱜᱚᱡ ᱟᱠᱟᱱᱟᱭ, ᱵᱷᱤᱞᱤᱭᱟᱱ ᱴᱷᱮᱡ ᱦᱟᱸᱜ ᱚᱱᱮ ᱠᱚ ᱪᱟᱞᱟᱜ ᱠᱟᱱᱟ, ᱤᱱᱟᱹ ᱚᱠᱛᱚ ᱨᱮᱜᱮ ᱢᱩᱪᱟᱹᱫ ᱟᱠᱟᱱᱟ ᱯᱷᱤᱞᱢ᱾ ᱟᱫᱚ ᱱᱮᱠᱥᱴ ᱯᱟᱨᱴ ᱨᱮ ᱦᱟᱸᱜ ᱦᱩᱭ ᱫᱟᱲᱮᱭᱟᱜᱼᱟ ᱚᱱᱟ ᱵᱷᱤᱞᱤᱭᱟᱱ ᱴᱷᱮᱡ ᱥᱮᱴᱮᱨ ᱠᱟᱛᱮᱫ ᱦᱟᱸᱜ ᱜᱩᱡᱩᱜ ᱟᱭ ᱥᱮ ᱪᱤᱠᱟᱹᱜ ᱟᱭ, ᱚᱱᱟ ᱨᱮᱫᱚ ᱫᱮᱠᱷᱟᱜᱼᱟ᱾ ᱚᱱᱟ ᱵᱟᱦᱩᱵᱚᱞᱤ ᱡᱟᱦᱟᱸ ᱞᱮᱠᱟ ᱠᱚ ᱟᱠᱚᱴ ᱞᱮᱜᱼᱟ ᱛᱟᱞᱟᱨᱮ, ᱚᱱᱠᱟ ᱜᱮ ᱱᱚᱣᱟ ᱦᱚᱸᱠᱚ ᱟᱠᱚᱴ ᱠᱟᱜᱼᱟ ᱠᱚᱲᱠᱤ᱾ ᱛᱚ ᱚᱱᱟ ᱯᱟᱨᱴ 2 ᱨᱮ ᱦᱟᱸᱜ ᱟᱨ ᱵᱟᱫ ᱵᱟᱹᱠᱤ ᱥᱴᱳᱨᱤ ᱫᱚᱠᱚ ᱞᱟᱹᱭᱟ ᱦᱟᱸᱜ, ᱠᱤᱝᱵᱟ ᱚᱱᱟ ᱦᱟᱸᱜ ᱧᱮᱞ ᱫᱟᱲᱮᱭᱟᱜᱼᱟ ᱵᱚᱱ ᱯᱟᱨᱴ 2 ᱨᱮ᱾ ᱛᱚ ᱢᱚᱴᱟᱢᱩᱴᱤ ᱫᱚ ᱦᱟᱸᱜ ᱮᱱᱡᱚᱭᱢᱮᱱᱴ ᱵᱟᱠᱷᱨᱟ ᱫᱚ ᱴᱷᱤᱠ ᱜᱮᱭᱟ᱾ ᱟᱨ ᱟᱹᱰᱤ ᱮᱴᱟᱜ ᱧᱚᱜ ᱥᱤᱱᱟᱨᱤ ᱠᱚ, ᱚᱱᱟ ᱠᱚᱧ ᱞᱟᱹᱭ ᱠᱮᱜᱼᱟ, ᱮᱴᱟᱜ ᱧᱚᱜ ᱥᱤᱱᱟᱨᱤ ᱠᱚ ᱤᱭᱩᱡᱽ ᱟᱠᱟᱱᱟ, ᱚᱱᱟ ᱠᱚᱜᱮ ᱠᱟᱹᱴᱤᱡ ᱴᱷᱤᱠ ᱫᱷᱟᱨᱟ ᱵᱩᱡᱷᱟᱹᱜ ᱠᱟᱱᱟ᱾ ᱯᱷᱟᱭᱤᱴ ᱯᱷᱟᱭᱤᱴ ᱠᱚ ᱳᱠᱮ ᱜᱮᱭᱟ, ᱟᱫᱚ ᱥᱞᱳ ᱧᱚᱜ ᱜᱮᱭᱟ᱾ ᱯᱷᱤᱞᱢᱴᱟ ᱠᱟᱹᱴᱤᱡ ᱥᱞᱳ ᱧᱚᱜ ᱜᱮᱭᱟ, ᱩᱱᱟᱹᱜ ᱢᱟᱱᱮ ᱥᱯᱤᱰ ᱫᱚ ᱵᱟᱭ ᱥᱯᱤᱰᱟ, ᱥᱞᱳ ᱛᱮ ᱪᱟᱞᱟᱜᱼᱟ᱾ ᱵᱳᱨ ᱫᱷᱟᱨᱟ ᱦᱚᱸ ᱱᱟᱥᱮ ᱱᱟᱥᱮ ᱵᱩᱡᱷᱟᱹᱜ ᱜᱮᱭᱟ, ᱢᱤᱢᱤᱫ ᱫᱷᱟᱣ ᱫᱚ ᱴᱷᱤᱠ ᱵᱩᱡᱷᱟᱹᱜᱼᱟ᱾ ᱟᱨ ᱵᱨᱚᱦᱢᱟᱱᱚᱱᱫ ᱢᱮᱱᱟᱭ ᱠᱟᱫᱮᱭᱟ, ᱠᱚᱢᱮᱰᱤ ᱩᱱᱟᱹᱜ ᱠᱷᱟᱥ ᱫᱚ ᱵᱟᱭ ᱠᱚᱢᱮᱰᱤ ᱠᱟᱜᱼᱟᱭ, ᱮᱱᱛᱮ ᱨᱮᱦᱚᱸ ᱤᱱᱠᱟᱹ ᱫᱷᱟᱨᱟᱭ ᱠᱚᱢᱮᱰᱤ ᱠᱟᱜᱼᱟᱭ᱾ ᱟᱨ ᱢᱚᱰᱟᱨᱱ ᱡᱩᱜᱽ ᱨᱮ ᱚᱞ ᱯᱟᱲᱦᱟᱣ ᱜᱤᱫᱽᱨᱟᱹ ᱜᱮ ᱦᱟᱸᱜ ᱵᱟᱹᱲᱛᱤ ᱫᱚ ᱱᱚᱣᱟ ᱯᱷᱤᱞᱢ ᱫᱚᱠᱚ ᱵᱩᱡᱷᱟᱹᱣ ᱫᱟᱲᱮᱭᱟᱜᱼᱟ᱾ ᱵᱟᱴ ᱡᱟᱹᱥᱛᱤ ᱡᱟᱦᱟᱸᱭ ᱠᱚ ᱩᱱᱟᱹᱜ ᱱᱚᱞᱮᱡᱽ ᱵᱟᱹᱱᱩᱜᱼᱟ ᱨᱳᱵᱳᱴᱤᱠ ᱯᱷᱳᱵᱳᱴᱤᱠ ᱪᱮᱛᱟᱱ ᱨᱮ, ᱩᱱᱠᱩ ᱫᱚ ᱦᱟᱸᱜ ᱩᱱᱟᱹᱜ ᱫᱚ ᱵᱟᱝ ᱠᱚ ᱵᱩᱡᱷᱟᱹᱣ ᱫᱟᱲᱮᱭᱟᱜᱼᱟ᱾ ᱛᱚ ᱴᱷᱤᱠ ᱜᱮᱭᱟ, ᱧᱮᱞ ᱞᱮᱠᱷᱟᱱ ᱵᱚᱱ ᱵᱟᱲᱟᱭ ᱫᱟᱲᱮᱭᱟᱜᱼᱟ᱾ ᱡᱩᱫᱤ ᱧᱮᱞ ᱥᱟᱱᱟᱭᱮᱫ ᱵᱚᱱᱟ, ᱧᱮᱞ ᱫᱟᱲᱮᱭᱟᱜᱼᱟ ᱵᱚᱱ᱾ ᱠᱚᱞᱠᱤ ᱯᱷᱤᱞᱢ ᱯᱨᱚᱵᱷᱟᱥᱟᱜ ᱨᱤᱞᱤᱡᱽ ᱟᱠᱟᱱᱟ 27 ᱛᱟᱹᱨᱤᱠᱷ᱾ ᱤᱧ ᱫᱚ 28 ᱛᱟᱹᱨᱤᱠᱷ ᱦᱤᱞᱳᱜ ᱤᱧ ᱧᱮᱞ ᱠᱮᱜᱼᱟ, 27 ᱛᱟᱹᱨᱤᱠᱷ ᱴᱤᱠᱚᱴ ᱵᱟᱹᱧ ᱧᱟᱢ ᱞᱮᱜᱼᱟ᱾ ᱛᱚ 28 ᱛᱟᱹᱨᱤᱠᱷ ᱚᱱᱞᱟᱭᱤᱱ ᱛᱮ ᱵᱩᱠ ᱠᱟᱛᱮᱫ ᱵᱩᱠ ᱢᱟᱭ ᱥᱳ ᱨᱮ, ᱛᱟᱨᱯᱚᱨᱮ ᱨᱚᱠᱥᱤ ᱥᱤᱱᱮᱢᱟ ᱦᱚᱞ ᱨᱮ ᱧᱮᱞ ᱦᱩᱭᱱᱟ᱾ ᱴᱷᱤᱠ ᱜᱮᱭᱟ ᱥᱟᱱᱟᱢ ᱠᱚ, ᱱᱚᱣᱟ ᱵᱷᱤᱰᱤᱭᱳ ᱫᱚ ᱱᱤᱝᱠᱟᱹ ᱜᱮ᱾ ᱛᱚᱵᱮ ᱟᱨ ᱢᱤᱫᱴᱮᱱ ᱵᱷᱤᱰᱤᱭᱳ ᱨᱮ ᱧᱮᱯᱮᱞ ᱦᱩᱭᱩᱜᱼᱟ᱾ ᱢᱟ ᱛᱚᱵᱮ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾